ᱡᱚᱦᱟᱨ ᱜᱮ ᱜᱟᱛᱮ ᱠᱚ, ᱥᱟᱹᱜᱩᱱ ᱫᱟᱨᱟᱢ ᱢᱮᱱᱟᱜᱼᱟ ᱢᱚᱱᱳᱡᱽ ᱦᱟᱸᱥᱫᱟ ᱡᱤ ᱵᱞᱚᱜᱥ ᱭᱩᱴᱩᱵᱽ ᱪᱮᱱᱮᱞ ᱨᱮ᱾ ᱟᱨ ᱜᱟᱛᱮ ᱠᱚ, ᱛᱮᱦᱮᱧ ᱫᱚ ᱱᱚᱣᱟ ᱵᱞᱚᱜᱥ ᱵᱷᱤᱰᱤᱭᱳ ᱨᱮ ᱢᱤᱫ ᱱᱟᱯᱟᱭ ᱠᱟᱛᱷᱟ, ᱢᱤᱫ ᱱᱟᱯᱟᱭ ᱢᱳᱴᱤᱵᱷᱮᱥᱚᱱ ᱵᱚᱱ ᱟᱸᱡᱚᱢᱟ᱾ ᱵᱟᱲᱟᱭ ᱜᱮᱭᱟ ᱯᱮ ᱜᱟᱛᱮ ᱠᱚ, ᱱᱚᱣᱟ ᱵᱞᱚᱜᱥ ᱵᱷᱤᱰᱤᱭᱳ ᱨᱮ ᱦᱟᱱᱛᱮᱱᱟᱜ ᱱᱟᱛᱮᱱᱟᱜ, I ᱢᱤᱱ, ᱦᱟᱱᱛᱮᱱᱟᱜ ᱵᱞᱚᱜᱥ, ᱱᱚᱛᱮᱱᱟᱜ ᱵᱞᱚᱜᱥ᱾ ᱛᱟᱨ ᱵᱟᱯᱮ ᱵᱩᱡᱷᱟᱹᱣᱮᱫ ᱠᱟᱱ ᱠᱷᱟᱡ ᱞᱟᱹᱭᱫᱟᱹᱧ, ᱵᱟᱲᱟᱭ ᱜᱮᱭᱟ ᱯᱮ ᱥᱮ, ᱵᱞᱚᱜᱥ ᱵᱷᱤᱰᱤᱭᱳ ᱨᱮᱢᱟ ᱦᱟᱱᱛᱮᱱᱟᱜ ᱱᱟᱛᱮᱱᱟᱜ ᱱᱮᱪᱟᱨ ᱢᱟ ᱵᱚᱱ ᱥᱩᱴᱤᱝ ᱛᱟᱦᱮᱱ ᱜᱮᱭᱟ, ᱥᱩᱴ ᱛᱟᱦᱮᱱ ᱜᱮᱭᱟ ᱵᱚᱱ, ᱳᱠᱮ, ᱟᱨ ᱵᱚᱱ ᱩᱫᱩᱜ ᱛᱟᱦᱮᱱ ᱜᱮᱭᱟ᱾ ᱛᱚ ᱵᱷᱟᱹᱭ, ᱧᱮᱞ ᱢᱮ, ᱡᱩᱫᱤ ᱦᱟᱱᱛᱮ ᱱᱟᱛᱮ ᱵᱟᱢ ᱫᱟᱬᱟᱭ ᱠᱷᱟᱡ, ᱛᱚ ᱚᱲᱟᱜ ᱨᱮ ᱫᱩᱲᱩᱵ ᱫᱩᱲᱩᱵ ᱫᱚ ᱪᱮᱫ ᱮᱢ ᱪᱤᱠᱟᱹᱭᱟ? ᱡᱟᱦᱟᱱᱟᱜ ᱫᱚ ᱪᱤᱠᱟ ᱫᱚᱨᱠᱟᱨ᱾ ᱟᱨ ᱵᱟᱲᱟᱭ ᱜᱮᱭᱟᱵᱚᱱ, ᱟᱜᱟᱨ ᱡᱩᱫᱤ ᱪᱮᱱᱮᱞ ᱢᱮᱱᱟᱜ ᱠᱷᱟᱱ, ᱠᱩᱪ ᱤᱧᱨᱮᱱ ᱡᱟᱦᱟᱸᱭ ᱥᱟᱵᱥᱠᱨᱟᱭᱵᱟᱨ, ᱭᱟᱱᱤ ᱠᱤ ᱯᱷᱮᱢᱮᱞᱤ ᱠᱟᱱᱟ ᱵᱚᱱ, ᱡᱟᱦᱟᱸᱭ ᱱᱚᱣᱟ ᱪᱮᱱᱮᱞ ᱨᱮᱱ ᱡᱟᱦᱟᱸᱭ ᱯᱷᱮᱢᱮᱞᱤ ᱯᱮ ᱵᱮᱱᱟᱣ ᱡᱩᱛ ᱠᱟᱱᱟ, ᱥᱟᱵᱥᱠᱨᱟᱭᱤᱵ ᱡᱩᱛ ᱠᱟᱜ ᱯᱮ, ᱛᱚ ᱩᱱᱠᱩ ᱞᱟᱹᱜᱤᱫ ᱛᱚ ᱢᱤᱫ ᱢᱳᱴᱤᱵᱷ ᱛᱚ ᱪᱟᱦᱤᱭᱮ᱾ ᱟᱨ ᱚᱱᱟ ᱢᱳᱴᱤᱵᱷ ᱠᱮ ᱚᱱᱩᱥᱟᱨ ᱜᱮ ᱤᱧ ᱟᱯᱮ ᱞᱟᱹᱜᱤᱫ ᱴᱟᱭᱤᱢ ᱴᱟᱭᱤᱢ ᱨᱮ ᱥᱤᱝᱜᱤᱝ ᱯᱨᱮᱠᱴᱤᱥ ᱵᱷᱤᱰᱤᱭᱳ ᱦᱚᱸᱧ ᱟᱹᱜᱩᱭ ᱛᱟᱦᱮᱱᱟ᱾ ᱟᱨ ᱵᱷᱟᱹᱭ, ᱪᱮᱫ ᱤᱧ ᱢᱮᱱᱟ, ᱡᱚᱠᱷᱚᱱ ᱛᱚᱠᱷᱚᱱ ᱢᱚᱱᱮ ᱵᱟᱝ ᱞᱟᱜᱟᱜᱼᱟ ᱥᱮ ᱥᱮᱨᱮᱧ ᱨᱮᱱᱟᱜ, ᱛᱚ ᱱᱚᱜᱼᱚ ᱱᱚᱝᱠᱟ ᱫᱩᱲᱩᱵ ᱠᱟᱛᱮ ᱢᱳᱴᱤᱵᱷᱮᱥᱚᱱ ᱵᱮᱱᱟᱣ ᱤᱧ ᱫᱷᱩᱨᱟᱹᱣ ᱮᱱ ᱜᱮ᱾ ᱟᱨ ᱡᱚᱠᱷᱚᱱ ᱢᱚᱱᱮ ᱦᱤᱡᱩᱜᱼᱟ, ᱢᱚᱱᱮ ᱨᱮ, ᱚᱱᱛᱚᱨ ᱨᱮ ᱟᱨ ᱫᱤᱢᱟᱜᱽ ᱨᱮ ᱡᱚᱠᱷᱚᱱ ᱜᱩᱨᱞᱟᱹ ᱟᱹᱪᱩᱨᱚᱜᱼᱟ ᱱᱟᱯᱟᱭ ᱥᱮᱨᱮᱧ ᱞᱟᱹᱜᱤᱫ, ᱛᱚᱠᱷᱚᱱ ᱤᱧ ᱥᱮᱨᱮᱧ ᱤᱧ ᱵᱮᱱᱟᱣ ᱛᱟᱦᱮᱱᱟ ᱟᱨ ᱟᱯᱮ ᱴᱷᱮᱱ ᱵᱷᱤᱰᱤᱭᱳ ᱠᱮ ᱢᱟᱫᱽᱫᱷᱚᱢ ᱛᱮᱧ ᱥᱚᱫᱚᱨ ᱛᱟᱦᱮᱱᱟ᱾ ᱟᱨ ᱟᱹᱰᱤ ᱨᱟᱹᱥᱠᱟᱹᱧ ᱵᱩᱡᱷᱟᱹᱣ ᱛᱟᱦᱮᱱᱟ ᱡᱚᱠᱷᱚᱱ ᱥᱮᱨᱮᱧᱟᱹᱧ ᱥᱮ, ᱡᱚᱠᱷᱚᱱ ᱥᱮᱨᱮᱧ ᱵᱮᱱᱟᱣᱟ ᱥᱮ, ᱟᱹᱰᱤ ᱨᱟᱹᱥᱠᱟᱹ᱾ ᱛᱚ ᱵᱷᱟᱹᱭ, ᱪᱮᱫ ᱤᱧ ᱪᱤᱠᱟᱹᱭᱟ? ᱟᱯᱮ ᱞᱟᱹᱜᱤᱫ ᱥᱮᱨᱮᱧ ᱦᱚᱸᱧ ᱥᱮᱭᱟᱨ ᱪᱟᱜ ᱠᱟᱱ ᱜᱮᱭᱟ ᱟᱨ ᱴᱟᱭᱤᱢ ᱴᱟᱭᱤᱢ ᱨᱮᱵᱚᱱ ᱟᱸᱡᱚᱢ ᱦᱚᱸᱵᱚᱱ ᱟᱸᱡᱚᱢ ᱜᱮᱭᱟ᱾ ᱛᱚ ᱫᱩᱲᱩᱵ ᱫᱩᱲᱩᱵ ᱪᱮᱫ ᱤᱧ ᱪᱤᱠᱟᱹᱭᱟ? ᱱᱚᱜᱼᱚ ᱱᱚᱝᱠᱟ ᱟᱯᱮ ᱞᱟᱹᱜᱤᱫ ᱴᱟᱭᱤᱢ ᱴᱟᱭᱤᱢ ᱨᱮ ᱢᱤᱫ ᱵᱟᱨᱭᱟ ᱢᱳᱴᱤᱵᱷᱮᱥᱚᱱ ᱦᱚᱸ ᱵᱷᱤᱰᱤᱭᱳᱧ ᱛᱮᱭᱟᱨᱮᱫ ᱠᱟᱱ ᱛᱟᱵᱚᱱᱟ, ᱛᱟᱠᱤ ᱡᱟᱦᱟᱸᱭ ᱦᱚᱲ ᱫᱚᱠᱚ ᱟᱸᱡᱚᱢ ᱟᱨ ᱵᱟᱠᱚ ᱟᱸᱡᱚᱢ, ᱡᱟᱦᱟᱸᱭ ᱦᱚᱲ ᱫᱚᱠᱚ ᱧᱮᱞ ᱟᱨ ᱵᱟᱠᱚ ᱧᱮᱞ, ᱢᱮᱱᱠᱷᱟᱱ ᱨᱮᱜᱩᱞᱟᱨ ᱡᱟᱦᱟᱸᱭ ᱟᱯᱮ ᱯᱨᱮᱡᱮᱱᱴᱮᱰ ᱯᱮ ᱛᱟᱦᱮᱱ ᱠᱟᱱᱟ, ᱟᱯᱮ ᱯᱮ ᱣᱟᱪᱤᱝ ᱮᱫ ᱛᱤᱧᱟᱹ ᱤᱧᱟᱹᱜ ᱵᱷᱤᱰᱤᱭᱳ, ᱤᱧ ᱩᱱᱠᱩ ᱞᱟᱹᱜᱤᱫ ᱢᱤᱫᱴᱮᱡ ᱦᱟᱠᱫᱟᱨ ᱵᱮᱱᱟᱜ ᱥᱟᱱᱟᱭᱮᱫᱤᱧᱟ, ᱡᱮ ᱢᱮᱱᱛᱮ ᱵᱟᱝ, ᱥᱮᱨᱮᱧ ᱦᱚᱸ ᱟᱸᱡᱚᱢ ᱛᱟᱵᱚᱱ ᱯᱮ, ᱥᱟᱶᱛᱮ ᱢᱳᱴᱤᱵᱷᱮᱥᱚᱱ ᱦᱚᱸ ᱟᱸᱡᱚᱢ ᱛᱟᱵᱚᱱ ᱯᱮ᱾ ᱪᱮᱫᱟᱜ ᱥᱮ ᱱᱚᱣᱟ ᱞᱟᱭᱤᱯᱷ ᱜᱮ ᱚᱱᱠᱟᱱ ᱛᱟᱵᱚᱱᱟ ᱟᱵᱚᱣᱟᱜ, ᱡᱮ ᱴᱟᱭᱤᱢ ᱴᱟᱭᱤᱢ ᱨᱮ ᱥᱮᱨᱮᱧ ᱟᱨ ᱢᱳᱴᱤᱵᱷᱮᱥᱚᱱ ᱫᱚ ᱡᱟᱹᱨᱩᱨᱤ ᱜᱮᱭᱟ᱾ ᱟᱨ ᱵᱟᱲᱟᱭ ᱜᱮᱭᱟ ᱯᱮ ᱥᱮ, ᱡᱤᱱᱫᱮᱜᱤ ᱨᱮ ᱥᱮᱨᱮᱧ ᱵᱮᱜᱚᱨ ᱨᱟᱹᱥᱠᱟᱹ ᱜᱮ ᱵᱟᱝ᱾ ᱚᱱᱠᱟ ᱜᱮ ᱴᱟᱭᱤᱢ ᱴᱟᱭᱤᱢ ᱨᱮ ᱟᱜᱟᱨ ᱡᱟᱦᱟᱸ ᱞᱮᱠᱟ ᱢᱟᱱᱮ ᱢᱟᱭᱤᱱᱰ ᱨᱮ ᱪᱮᱫ ᱠᱚᱪᱚ ᱪᱟᱞᱟᱜᱼᱟ, ᱛᱚᱠᱷᱚᱱ ᱢᱤᱫ ᱵᱟᱨᱭᱟ ᱢᱳᱴᱤᱵᱷᱮᱴᱮᱥᱚᱱ ᱮᱢ ᱟᱸᱡᱚᱢ ᱞᱮᱠᱷᱟᱱ ᱢᱚᱱᱮ ᱨᱟᱹᱥᱠᱟᱹᱜᱼᱟ᱾ ᱟᱨ ᱥᱮᱨᱮᱧ ᱟᱸᱡᱚᱢ ᱛᱮᱦᱚᱸ ᱢᱚᱱᱮ ᱨᱟᱹᱥᱠᱟᱹᱜᱼᱟ᱾ ᱚᱱᱟᱛᱮ ᱥᱮᱨᱮᱧ ᱟᱸᱡᱚᱢ ᱟᱨ ᱢᱳᱴᱤᱵᱷᱮᱴᱮᱥᱚᱱ ᱟᱸᱡᱚᱢ ᱫᱚᱨᱠᱟᱨ ᱠᱟᱱᱟ᱾ ᱚᱱᱟ ᱤᱭᱟᱹᱛᱮ ᱛᱤᱱ ᱜᱷᱟᱹᱲᱤᱡ ᱪᱚ ᱢᱚᱱᱮ ᱜᱚᱫᱚᱜᱼᱟ, ᱵᱟᱝ, ᱚᱰᱤᱭᱮᱱᱥ ᱠᱚ ᱞᱟᱹᱜᱤᱫ ᱢᱤᱫ ᱵᱟᱨᱭᱟ ᱥᱮᱨᱮᱧ ᱵᱮᱱᱟᱣ ᱡᱟᱹᱨᱩᱨᱤ ᱜᱮᱭᱟ᱾ ᱚᱱᱠᱟ ᱜᱮ ᱛᱤᱱ ᱜᱷᱟᱹᱲᱤᱡ ᱪᱚ ᱢᱚᱱᱮ ᱨᱮ ᱦᱮᱡ ᱜᱚᱫᱚᱜᱼᱟ, ᱵᱟᱝ, ᱚᱰᱤᱭᱮᱱᱥ ᱠᱚ ᱞᱟᱹᱜᱤᱫ ᱢᱤᱫ ᱵᱟᱨᱭᱟ ᱢᱳᱴᱤᱵᱷᱮᱴᱮᱥᱚᱱ ᱡᱟᱹᱨᱩᱨᱤ ᱜᱮᱭᱟ᱾ ᱚᱱᱟ ᱠᱷᱟᱹᱛᱤᱨ ᱤᱧ ᱵᱮᱱᱟᱣ ᱛᱟᱦᱮᱱᱟ ᱟᱯᱮ ᱞᱟᱹᱜᱤᱫ ᱱᱟᱯᱟᱭ ᱢᱳᱴᱤᱵᱷᱮᱴᱮᱥᱚᱱ᱾ ᱛᱚ ᱛᱤᱦᱤᱧ ᱫᱚ ᱢᱤᱫᱴᱮᱡ ᱠᱟᱛᱷᱟ ᱵᱚᱱ ᱟᱸᱡᱚᱢᱟ, ᱟᱹᱰᱤ ᱵᱮᱥᱴ ᱠᱟᱛᱷᱟ ᱠᱟᱱᱟ᱾ ᱟᱨ ᱚᱱᱟ ᱠᱟᱛᱷᱟ ᱫᱚ ᱟᱸᱡᱚᱢ ᱛᱟᱵᱚᱱ ᱯᱮ ᱟᱨ ᱮᱠᱫᱚᱢ ᱱᱤᱥᱪᱚᱭ ᱮᱠᱫᱚᱢ ᱟᱸᱡᱚᱢ ᱢᱩᱪᱟᱹᱫ ᱯᱮ᱾ ᱟᱨ ᱡᱟᱹᱥᱛᱤ ᱟᱞᱚᱯᱮ ᱟᱠᱵᱟᱠᱟᱜ ᱛᱟᱵᱚᱱᱟ, ᱱᱚᱣᱟ ᱵᱷᱤᱰᱤᱭᱳ ᱡᱟᱹᱥᱛᱤ ᱫᱚ ᱵᱟᱝ, ᱟᱨ 2 ᱢᱤᱱᱤᱴ ᱞᱟᱢᱵᱟ ᱦᱩᱭᱩᱜᱼᱟ᱾ ᱟᱨ ᱟᱯᱮᱭᱟᱜ ᱱᱚᱣᱟ ᱵᱷᱤᱰᱤᱭᱳ ᱨᱮᱱᱟᱜ ᱢᱚᱠᱥᱚᱫ ᱡᱚᱛᱚ ᱠᱟᱛᱷᱟᱧ ᱞᱟᱹᱭ ᱯᱷᱚᱴᱮᱞ ᱵᱚᱱᱟ᱾ ᱛᱚ ᱛᱤᱦᱤᱧ ᱫᱚ ᱟᱵᱚ ᱵᱚᱱ ᱠᱟᱛᱷᱟ ᱵᱚᱱ ᱜᱟᱞᱢᱟᱨᱟᱣᱟ, ᱴᱷᱤᱠ ᱜᱮᱭᱟ, ᱛᱷᱚᱲᱟ ᱫᱷᱮᱭᱟᱱ ᱛᱮᱯᱮ ᱟᱸᱡᱚᱢᱟ᱾ ᱛᱤᱦᱤᱧ ᱫᱚ ᱟᱵᱚ ᱠᱟᱛᱷᱟ ᱵᱚᱱ ᱜᱟᱞᱢᱟᱨᱟᱣᱟ, ᱩᱱᱠᱩ ᱦᱚᱲ ᱞᱟᱹᱜᱤᱫ ᱤᱧ ᱠᱟᱛᱷᱟᱧ ᱞᱟᱹᱭᱟ, ᱩᱱᱠᱩ ᱦᱚᱲ ᱞᱟᱹᱜᱤᱫ ᱢᱳᱴᱤᱵᱷᱮᱴᱮᱥᱚᱱ, ᱭᱟ ᱯᱷᱤᱨ ᱥᱟᱱᱟᱢ ᱦᱚᱲ ᱞᱟᱹᱜᱤᱫ ᱢᱳᱴᱤᱵᱷᱮᱴᱮᱥᱚᱱ ᱠᱟᱱᱟ᱾ ᱢᱮᱱᱠᱷᱟᱱ ᱠᱷᱟᱥ ᱠᱟᱨ ᱫᱚ ᱩᱱᱠᱩ ᱦᱚᱲ ᱞᱟᱹᱜᱤᱫ ᱡᱟᱦᱟᱸᱭ ᱫᱚ ᱦᱟᱨ ᱴᱟᱭᱤᱢ, ᱦᱟᱨ ᱜᱷᱟᱹᱲᱤᱡ ᱵᱟᱹᱲᱤᱡ ᱠᱚ ᱦᱩᱫᱤᱥ ᱛᱟᱦᱮᱱᱟ, ᱵᱟᱹᱲᱤᱡ ᱠᱚ ᱧᱮᱞ ᱛᱟᱦᱮᱱᱟ ᱟᱨ ᱵᱟᱹᱲᱤᱡ ᱠᱚ ᱨᱚᱲ ᱛᱟᱦᱮᱱᱟ᱾ ᱛᱚ ᱩᱱᱠᱩ ᱠᱚ ᱞᱟᱹᱜᱤᱫ ᱛᱮᱦᱮᱧᱟᱜ ᱫᱚ ᱠᱟᱛᱷᱟ ᱠᱟᱱᱟ᱾ ᱧᱮᱞ ᱯᱮ, ᱡᱟᱦᱟᱸᱭ ᱜᱮ ᱚᱱᱠᱟᱱ ᱦᱚᱲ ᱢᱮᱱᱟᱜ ᱯᱮᱭᱟ ᱱᱚᱣᱟ ᱡᱟᱢᱟᱱᱟ ᱨᱮ, ᱱᱚᱣᱟ ᱫᱩᱱᱤᱭᱟᱹ ᱨᱮ, ᱱᱚᱣᱟ ᱫᱷᱟᱹᱨᱛᱤ ᱨᱮ, ᱱᱚᱣᱟ ᱞᱟᱭᱤᱯᱷ ᱨᱮ, ᱡᱟᱦᱟᱸ ᱛᱤᱱᱟᱹᱜ ᱜᱮ ᱚᱱᱠᱟᱱ ᱦᱚᱲ ᱢᱮᱱᱟᱜ ᱯᱮ, ᱥᱴᱩᱰᱮᱱᱴ ᱢᱮᱱᱟᱜ ᱯᱮ, ᱦᱚᱲ ᱢᱮᱱᱟᱜ ᱯᱮ, ᱞᱟᱹᱴᱩ ᱵᱤᱡᱽᱱᱮᱥᱢᱮᱱ ᱢᱮᱱᱟᱜ ᱯᱮ, ᱭᱟ ᱯᱷᱤᱨ ᱠᱚᱭ ᱡᱟᱦᱟᱸᱭ ᱜᱮᱵᱚᱱ ᱦᱩᱭ ᱫᱟᱲᱮᱭᱟᱜ ᱱᱚᱣᱟ ᱫᱷᱟᱹᱨᱛᱤ ᱨᱮ, ᱡᱟᱦᱟᱸᱭ ᱜᱮᱵᱚᱱ ᱴᱩᱰᱟᱹᱝ ᱠᱟᱱ, ᱢᱮᱱᱠᱷᱟᱱ ᱚᱱᱠᱟᱱ ᱦᱚᱲ ᱢᱮᱱᱟᱜ ᱠᱚᱣᱟ ᱡᱟᱦᱟᱸᱭ ᱫᱚ ᱦᱟᱨ ᱜᱷᱟᱹᱲᱤᱡ, ᱦᱟᱨ ᱜᱷᱟᱹᱲᱤᱡ ᱡᱟᱦᱟᱸᱭ ᱥᱟᱛᱟᱜ ᱜᱮᱠᱚ ᱜᱟᱞᱢᱟᱨᱟᱜᱼᱟ ᱥᱮ, ᱵᱟᱹᱲᱤᱡ ᱠᱟᱛᱷᱟ ᱠᱚ ᱜᱟᱞᱢᱟᱨᱟᱜᱼᱟ, ᱦᱟᱨ ᱜᱷᱟᱹᱲᱤᱡ ᱵᱟᱹᱲᱤᱡ ᱠᱟᱛᱷᱟ ᱜᱮᱠᱚ ᱨᱚᱯᱚᱲᱚᱜᱼᱟ ᱟᱨ ᱵᱟᱹᱲᱤᱡ ᱠᱟᱛᱷᱟ ᱠᱚ ᱟᱸᱡᱚᱢᱟ ᱟᱨ ᱵᱟᱹᱲᱤᱡ ᱡᱤᱱᱤᱥ ᱠᱚ ᱧᱮᱞᱟ, ᱵᱟᱹᱲᱤᱡ ᱡᱤᱱᱤᱥ ᱠᱚ ᱠᱟᱨᱵᱟᱨᱟ, ᱵᱟᱹᱲᱤᱡ ᱡᱤᱱᱤᱥ ᱜᱮᱠᱚ ᱠᱟᱹᱢᱤ ᱪᱷᱟᱝ ᱪᱷᱟᱹᱛᱩᱨᱟ᱾ ᱚᱱᱟ ᱤᱭᱟᱹᱛᱮ ᱤᱧ ᱴᱷᱮᱱ ᱠᱷᱚᱱ ᱢᱤᱫᱴᱮᱡ ᱥᱟᱡᱮᱥᱚᱱ ᱟᱯᱮ ᱞᱟᱹᱜᱤᱫ ᱢᱮᱱᱟᱜ ᱛᱟᱵᱚᱱᱟ, ᱡᱟᱦᱟᱸ ᱛᱮᱫᱚ ᱟᱯᱮ ᱛᱷᱚᱲᱟ ᱥᱩᱫᱷᱟᱹᱨ ᱨᱮᱱᱟᱜ ᱯᱮ ᱪᱮᱥᱴᱟ ᱞᱮᱠᱷᱟᱱ ᱟᱯᱮᱭᱟᱜ ᱞᱟᱭᱤᱯᱷ ᱮᱠᱫᱚᱢ ᱵᱮᱥᱴ, ᱮᱠᱫᱚᱢ ᱵᱮᱥᱴ ᱠᱷᱚᱱ ᱦᱚᱸ ᱵᱮᱴᱟᱨ ᱩᱛᱟᱹᱨᱚᱜᱼᱟ, ᱥᱮ ᱭᱟ ᱯᱷᱤᱨ ᱵᱮᱴᱟᱨ ᱠᱷᱚᱱ ᱵᱮᱥᱴ ᱩᱛᱟᱹᱨᱚᱜᱼᱟ, ᱵᱟᱛ ᱵᱟᱨᱟᱵᱟᱨᱤ ᱜᱮ᱾ ᱟᱫᱚ ᱡᱟᱹᱥᱛᱤ ᱛᱟᱠᱞᱤᱯ ᱟᱞᱚ ᱯᱮ ᱟᱹᱭᱠᱟᱹᱣᱟ᱾ ᱛᱚ ᱵᱟᱥ ᱱᱤᱭᱟᱹ ᱜᱮ ᱛᱮᱦᱮᱧᱟᱜ ᱫᱚ ᱠᱟᱛᱷᱟ ᱠᱟᱱᱟ᱾ ᱡᱟᱦᱟᱸ ᱛᱤᱱᱟᱹᱜ ᱜᱮ ᱜᱟᱛᱮ ᱠᱚ ᱢᱮᱱᱟᱜ ᱯᱮ, ᱵᱚᱭᱦᱟ ᱢᱮᱱᱟᱜ ᱯᱮ, ᱟᱨ ᱡᱚᱛᱚ ᱜᱮ ᱡᱟᱦᱟᱸ ᱛᱤᱱᱟᱹᱜ ᱜᱮ ᱟᱵᱚ ᱟᱹᱫᱤᱵᱟᱹᱥᱤ ᱥᱟᱱᱛᱟᱲ ᱢᱮᱱᱟᱜ ᱯᱮ, ᱤᱧᱟᱹᱜ ᱵᱷᱤᱰᱤᱭᱳ ᱯᱮ ᱧᱮᱞᱮᱫ ᱠᱟᱱ ᱠᱷᱟᱡ ᱟᱨ ᱢᱚᱡᱟ ᱟᱨ ᱨᱟᱹᱥᱠᱟᱹ ᱯᱮ ᱵᱩᱡᱷᱟᱹᱣᱮᱫ ᱠᱟᱱ ᱠᱷᱟᱡ, ᱛᱚᱵᱮ ᱤᱧᱦᱚᱸ ᱟᱹᱰᱤ ᱨᱟᱹᱥᱠᱟᱹ ᱜᱤᱧ ᱵᱩᱡᱷᱟᱹᱣᱮᱫ ᱠᱟᱱᱟ᱾ ᱟᱨ ᱟᱯᱮ ᱨᱟᱹᱥᱠᱟᱹ ᱵᱟᱯᱮ ᱵᱩᱡᱷᱟᱹᱣ ᱠᱷᱟᱡ, ᱤᱧᱦᱚᱸ ᱨᱟᱹᱥᱠᱟᱹ ᱵᱟᱹᱧ ᱵᱩᱡᱷᱟᱹᱣᱟ᱾ ᱛᱚ ᱤᱧ ᱢᱟ ᱱᱚᱜᱼᱚᱭ ᱱᱚᱝᱠᱟ ᱯᱮ ᱵᱟᱲᱟᱭ ᱜᱮᱭᱟ, ᱴᱟᱭᱤᱢ ᱴᱟᱭᱤᱢ ᱨᱮ ᱥᱤᱝᱜᱤᱝ ᱯᱨᱮᱠᱴᱤᱥ ᱵᱷᱤᱰᱤᱭᱳᱧ ᱵᱮᱱᱟᱣ ᱛᱟᱦᱮᱱᱟ, ᱴᱟᱭᱤᱢ ᱴᱟᱭᱤᱢ ᱨᱮ ᱢᱳᱴᱤᱵᱷᱮᱥᱚᱱ ᱵᱷᱤᱰᱤᱭᱳ᱾ ᱟᱫᱚ ᱤᱧ ᱠᱷᱩᱫ ᱵᱟᱹᱧ ᱵᱩᱡᱷᱟᱹᱣ ᱫᱟᱲᱮᱭᱟᱜ ᱠᱟᱱᱟ ᱡᱮ ᱢᱮᱱᱛᱮ ᱟᱯᱮ ᱪᱮᱫ ᱞᱮᱠᱟᱛᱤᱧ ᱨᱟᱹᱥᱠᱟᱹ ᱦᱚᱪᱚ ᱯᱮᱭᱟ᱾ ᱟᱨ ᱵᱟᱲᱟᱭ ᱜᱮᱭᱟ ᱯᱮ, ᱢᱤᱫᱴᱮᱡ ᱠᱟᱛᱷᱟ ᱫᱚ ᱫᱤᱥᱟᱹ ᱠᱟᱯᱮ, ᱡᱮ ᱦᱚᱲ ᱛᱤᱱᱟᱹᱜ ᱮᱢ ᱨᱟᱹᱥᱠᱟᱹ ᱦᱚᱪᱚᱭᱮᱭᱟ, ᱛᱚ ᱦᱚᱲ ᱫᱚᱭ ᱨᱟᱹᱥᱠᱟᱹᱜᱼᱟ ᱵᱟᱭ ᱨᱟᱹᱥᱠᱟᱹᱜᱼᱟ, ᱤᱢᱯᱚᱥᱤᱵᱚᱞ ᱜᱮ᱾ ᱪᱮᱫᱟᱜ ᱥᱮ ᱩᱱᱤᱭᱟᱜ ᱤᱪᱪᱷᱟ ᱫᱚ ᱵᱟᱢ ᱯᱩᱨᱟᱹᱣ ᱫᱟᱲᱮᱭᱟᱛᱟᱭᱟ᱾ ᱚᱱᱟ ᱤᱭᱟᱹᱛᱮ ᱥᱚᱵᱥᱮ ᱯᱮᱦᱞᱮ ᱟᱢᱟᱜ ᱤᱪᱪᱷᱟ ᱯᱩᱨᱟᱹᱣ ᱛᱟᱢ, ᱛᱟᱨ ᱵᱟᱫᱮ ᱦᱚᱲᱟᱜ ᱤᱪᱪᱷᱟ ᱫᱚᱢ ᱯᱩᱨᱟᱹᱣᱟ᱾ ᱛᱚ ᱴᱷᱤᱠ ᱜᱮᱭᱟ, ᱱᱤᱭᱟᱹ ᱠᱚ ᱠᱟᱛᱷᱟ ᱢᱮᱱ ᱠᱟᱛᱮ ᱜᱮ ᱤᱧᱟᱹᱜ ᱠᱟᱛᱷᱟ ᱫᱚ ᱛᱮᱦᱮᱧ ᱢᱩᱪᱟᱹᱫ ᱛᱟᱵᱚᱱᱟ᱾ ᱟᱨ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ? ᱟᱫᱚ ᱫᱤᱥᱟᱹ ᱠᱟᱯᱮ, ᱵᱟᱹᱲᱤᱡ ᱡᱤᱱᱤᱥ, ᱵᱟᱹᱲᱤᱡ ᱠᱟᱹᱢᱤ, ᱵᱟᱹᱲᱤᱡ ᱨᱚᱲ, ᱵᱟᱹᱲᱤᱡ ᱨᱚᱯᱚᱲ, ᱵᱟᱹᱲᱤᱡ ᱠᱟᱛᱷᱟ ᱠᱷᱚᱱ ᱵᱟᱧᱪᱟᱣ ᱠᱟᱛᱮ ᱛᱟᱦᱮᱱ ᱛᱟᱵᱚᱱ ᱯᱮ᱾ ᱟᱨ ᱦᱚᱲ ᱨᱟᱹᱥᱠᱟᱹ ᱨᱮᱱᱟᱜ ᱡᱟᱦᱟᱸ ᱵᱚᱱ ᱠᱟᱛᱷᱟᱭᱮᱫ ᱠᱟᱱᱟ, ᱚᱱᱟ ᱠᱷᱚᱱ ᱦᱚᱸ ᱛᱷᱚᱲᱟ ᱥᱟᱭᱤᱰ ᱧᱚᱜᱚᱜ ᱯᱮ, ᱟᱨ ᱵᱟᱠᱷᱟᱱ ᱦᱚᱲ ᱠᱮ ᱯᱤᱪᱷᱮᱢ ᱫᱟᱹᱲᱟ, ᱟᱨ ᱟᱢ ᱢᱟᱱᱮ ᱟᱢ ᱞᱟᱹᱜᱤᱫ ᱫᱚ ᱵᱟᱢ ᱫᱟᱹᱲᱟ, ᱛᱚ ᱚᱱᱟ ᱨᱮᱦᱚᱸ ᱢᱤᱫᱴᱮᱡ ᱞᱚᱥ ᱜᱮᱭᱟ᱾ ᱚᱱᱟ ᱤᱭᱟᱹᱛᱮ ᱥᱚᱵᱥᱮ ᱯᱮᱦᱞᱮ ᱟᱢᱟᱜ ᱧᱮᱞ ᱢᱮ, ᱛᱟᱨ ᱵᱟᱫᱮ ᱦᱚᱲᱟᱜ ᱧᱮᱞ ᱢᱮ᱾ ᱚᱱᱟ ᱤᱭᱟᱹᱛᱮ ᱜᱟᱛᱮ ᱠᱚ, ᱤᱧ ᱫᱚ ᱤᱧᱟᱹᱜ ᱤᱧ ᱧᱮᱞ ᱮᱫᱟ, ᱠᱷᱩᱫᱤᱧ ᱧᱮᱞᱮᱫ ᱠᱟᱱᱟ, ᱟᱨ ᱟᱯᱮᱧ ᱧᱮᱞ ᱦᱚᱪᱚᱭᱮᱫ ᱯᱮᱭᱟ᱾ ᱟᱨ ᱛᱚᱵᱮ ᱪᱮᱫ ᱞᱮᱠᱟ ᱯᱮ ᱵᱩᱡᱷᱟᱹᱣᱮᱫ ᱠᱟᱱᱟ, ᱨᱟᱹᱥᱠᱟᱹ ᱥᱮ ᱟᱹᱲᱤᱥ ᱥᱮ ᱪᱮᱫ ᱞᱮᱠᱟ, ᱚᱱᱟ ᱫᱚ ᱵᱟᱹᱧ ᱵᱟᱰᱟᱭᱟ᱾ ᱢᱮᱱᱠᱷᱟᱱ ᱟᱯᱮ ᱞᱟᱹᱜᱤᱫ ᱱᱚᱝᱠᱟ ᱜᱮ ᱤᱧ ᱦᱚᱧ ᱦᱩᱫᱤᱥᱟ ᱡᱮ ᱟᱯᱮ ᱦᱚᱸ ᱨᱟᱹᱥᱠᱟᱹ ᱛᱟᱦᱮᱱ ᱯᱮ ᱟᱨ ᱤᱧ ᱦᱚᱸ ᱨᱟᱹᱥᱠᱟᱹᱧ ᱛᱟᱦᱮᱱᱟ᱾ ᱟᱨ ᱤᱧ ᱡᱚᱠᱷᱚᱱ ᱨᱟᱹᱥᱠᱟᱹᱧ ᱛᱟᱦᱮᱱᱟ, ᱛᱚ ᱱᱚᱜᱼᱚ ᱱᱚᱝᱠᱟ ᱵᱷᱤᱰᱤᱭᱳ ᱵᱮᱱᱟᱣ ᱠᱟᱛᱮᱧ ᱩᱫᱩᱜ ᱮᱫ ᱛᱟᱵᱚᱱᱟ᱾ ᱟᱨ ᱨᱟᱹᱥᱠᱟᱹ ᱜᱮ ᱛᱟᱦᱮᱸ ᱫᱚᱨᱠᱟᱨ ᱠᱟᱱᱟ᱾ ᱛᱚ ᱴᱷᱤᱠ ᱜᱮᱭᱟ ᱛᱚᱵᱮ, ᱟᱨ ᱛᱤᱱᱟᱹᱜ ᱤᱧ ᱨᱚᱲᱟ, ᱱᱚᱣᱟ ᱠᱟᱛᱷᱟ ᱫᱚ ᱱᱚᱰᱮ ᱜᱤᱧ ᱢᱩᱪᱟᱹᱫ ᱮᱫᱟ᱾ ᱢᱟ ᱟᱪᱪᱷᱟ, ᱡᱚᱦᱟᱨ᱾